Welcome to Sagun Boys YouTube channel. ᱛᱚ ᱭᱟ, ᱡᱚᱦᱟᱨ ᱜᱮ ᱥᱟᱱᱟᱢ ᱠᱚ, ᱪᱮᱫ ᱞᱮᱠᱟ ᱢᱮᱱᱟᱜ ᱯᱮᱭᱟ? ᱟᱥᱟ ᱠᱟᱛᱮ ᱵᱮᱥ ᱜᱮ ᱱᱟᱯᱟᱭ ᱜᱮ ᱢᱮᱱᱟᱜ ᱵᱚᱱᱟ᱾ ᱯᱩᱨᱟᱹᱯᱩᱨᱤ ᱚᱲᱮᱡ ᱪᱟᱞᱟᱜ ᱞᱮᱠᱟ ᱥᱤᱱ ᱛᱮᱦᱮᱧ ᱫᱚ ᱯᱩᱨᱟᱹᱯᱩᱨᱤ ᱞᱮ ᱦᱮᱡ ᱟᱠᱟᱱᱟ ᱱᱚᱛᱮ᱾ ᱵᱟᱦ ᱵᱟᱦ, ᱜᱟᱡᱟᱵ ᱜᱟᱡᱟᱵ᱾ ᱛᱚ ᱭᱟᱨ ᱵᱷᱟᱭ ᱞᱳᱜ, ᱛᱮᱦᱮᱧ ᱵᱷᱤᱰᱤᱭᱳ ᱫᱚ ᱯᱩᱨᱟᱹᱯᱩᱨᱤ ᱟᱞᱟᱜᱽ ᱦᱤ ᱞᱮᱵᱮᱞ ᱠᱟ, ᱟᱞᱟᱜᱽ ᱦᱤ ᱠᱤᱥᱮᱢ ᱠᱟ ᱦᱳᱱᱮ ᱵᱟᱞᱟ ᱦᱮ ᱨᱮ ᱵᱟᱵᱟ᱾ ᱛᱚ ᱭᱟᱨ ᱯᱷᱨᱮᱱᱰ, ᱱᱤᱭᱩ ᱭᱩᱴᱩᱵᱟᱨ ᱱᱚᱛᱮ ᱨᱮ ᱢᱮᱱᱟᱭ ᱢᱤᱫ ᱦᱚᱲ, ᱱᱤᱭᱩ ᱭᱩᱴᱩᱵᱟᱨ ᱯᱩᱨᱟᱹᱯᱩᱨᱤ᱾ ᱛᱚ ᱯᱩᱨᱟᱹᱯᱩᱨᱤ ᱚᱱᱠᱟ ᱵᱤᱨ ᱵᱤᱨ ᱴᱟᱭᱤᱯ ᱜᱮᱭᱟ, ᱚᱱᱠᱟ ᱵᱷᱤᱛᱨᱤ ᱵᱷᱤᱛᱨᱤ ᱛᱮ ᱪᱟᱞᱟᱣ ᱦᱩᱭᱩᱜ ᱠᱟᱱᱟ᱾ ᱟᱨ ᱦᱮᱡ ᱠᱟᱱᱟ ᱵᱷᱟᱭ ᱥᱟᱦᱟᱵ ᱥᱮᱸᱫᱽᱨᱟ, ᱛᱮᱦᱮᱧ ᱫᱚ ᱥᱮᱸᱫᱽᱨᱟ ᱦᱩᱭᱩᱜᱼᱟ᱾ ᱟᱨᱮ ᱵᱷᱟᱭ ᱥᱟᱦᱟᱵ, ᱢᱟᱢᱚ ᱦᱚᱲ ᱠᱟᱱ ᱜᱮᱭᱟ᱾ ᱪᱮᱫ ᱠᱚ ᱞᱟᱹᱭᱟ, ᱱᱤᱝᱠᱟᱹᱱ ᱯᱷᱟᱥᱴ ᱴᱟᱭᱤᱢ ᱨᱮ, ᱱᱤᱭᱟᱹ ᱯᱷᱟᱥᱴ ᱴᱟᱭᱤᱢ ᱨᱮ ᱱᱚᱝᱠᱟᱱ ᱡᱟᱭᱜᱟ ᱨᱮ ᱦᱮᱡ ᱦᱩᱭ ᱠᱟᱱᱟ᱾ ᱱᱚᱝᱠᱟ ᱵᱟᱹᱧ ᱵᱟᱲᱟᱭᱟ᱾ ᱜᱟᱡᱟᱵ ᱜᱮ ᱧᱮᱞᱚᱜ ᱠᱟᱱᱟ ᱵᱷᱟᱭ ᱥᱟᱦᱟᱵ, ᱜᱟᱡᱟᱵ ᱜᱟᱡᱟᱵ ᱧᱮᱞᱚᱜ ᱠᱟᱱᱟ᱾ ᱛᱚ ᱠᱚᱢᱮᱱᱴ ᱛᱮ ᱞᱟᱹᱭ ᱛᱟᱵᱚᱱ ᱯᱮ ᱭᱟᱨ, ᱱᱚᱣᱟ ᱫᱚ ᱪᱮᱫ ᱥᱟᱠᱟᱢ ᱠᱟᱱᱟ? ᱧᱮᱞ ᱢᱮ, ᱜᱟᱡᱟᱵ ᱜᱮ ᱧᱮᱞᱚᱜ ᱠᱟᱱᱟ, ᱮᱠᱫᱚᱢ ᱱᱤᱢ ᱥᱟᱠᱟᱢ ᱞᱮᱠᱟ ᱜᱮ ᱧᱮᱞᱚᱜ ᱠᱟᱱᱟ, ᱞᱟᱹᱭ ᱠᱟᱱᱟ ᱱᱤᱢ ᱥᱟᱠᱟᱢ᱾ ᱳᱭ ᱵᱷᱟᱭ ᱥᱟᱦᱟᱵ, ᱪᱤᱠᱟᱹᱭ ᱫᱟᱢ ᱭᱟᱨ? ᱚᱱᱠᱟ ᱛᱟᱵᱮᱨ ᱛᱟᱵᱮᱨ ᱪᱟᱞᱟᱣ ᱦᱩᱭᱩᱜᱼᱟ ᱥᱮ ᱪᱮᱫ? ᱜᱟᱡᱟᱵ ᱜᱟᱡᱟᱵ ᱥᱟᱞᱟ᱾ ᱟᱨᱮ ᱵᱷᱟᱭ ᱞᱳᱜ ᱨᱮ᱾ ᱦᱟᱭ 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 ᱦᱟᱭ᱾ ᱯᱩᱨᱟᱹ ᱯᱩᱨᱤ ᱡᱟᱹᱱᱩᱢ ᱛᱮ ᱦᱟᱸᱜ, ᱨᱟᱢᱯᱷᱟᱲ ᱡᱟᱹᱱᱩᱢ ᱛᱮ᱾ ᱳ ᱢᱟᱭ ᱜᱚᱰ᱾ ᱟᱨ ᱱᱩᱭ ᱦᱚᱸ ᱪᱟᱞᱟᱜ ᱠᱟᱱᱟ ᱛᱟᱵᱟᱨ ᱛᱟᱵᱟᱨ ᱛᱮ ᱚᱱᱠᱟ᱾ ᱨᱟᱥᱛᱟ ᱚᱱᱠᱟᱱ ᱜᱮ, ᱜᱟᱡᱟᱵ ᱜᱮᱭᱟ ᱵᱷᱟᱭ ᱥᱟᱦᱟᱵ ᱨᱟᱥᱛᱟ᱾ Hey, y'all, come look at this. ᱛᱚ ᱭᱟᱨ ᱵᱷᱟᱭ ᱞᱳᱜ, ᱤᱧ ᱫᱚ ᱪᱮᱫ ᱤᱧ ᱪᱤᱠᱟᱹᱭᱟ? ᱤᱧ ᱦᱚᱸ ᱯᱩᱨᱟᱹ ᱯᱩᱨᱤ ᱪᱟᱞᱟᱜᱼᱟ, ᱚᱱᱠᱟ ᱜᱮ ᱪᱟᱞᱟᱜ ᱦᱩᱭᱩᱜᱼᱟ ᱵᱷᱟᱭ ᱥᱟᱦᱟᱵ, ᱯᱩᱨᱟᱹ ᱯᱩᱨᱤ ᱛᱟᱵᱮᱨ ᱛᱟᱵᱮᱨ ᱛᱮ᱾ ᱟᱦᱟ ᱦᱟ ᱨᱮ, ᱡᱟᱹᱱᱩᱢ ᱭᱟ, ᱡᱟᱹᱱᱩᱢ ᱭᱟ, ᱨᱟᱢᱯᱷᱟᱲ ᱱᱮ ᱭᱟ, ᱯᱮᱱᱴ ᱠᱚᱨᱮ ᱜᱮ, ᱯᱮᱱᱴ ᱠᱚ ᱚᱲᱮᱡ ᱮᱱ ᱛᱤᱧᱟ ᱭᱟ᱾ ᱤᱧ ᱯᱮ ᱧᱮᱞ ᱠᱟᱱᱟ, ᱪᱤᱞᱤ ᱠᱟᱱᱟ? ᱳᱨᱮ ᱵᱟᱯ ᱨᱮ᱾ ᱟᱦᱟ ᱦᱟ ᱨᱮ, ᱥᱟᱞᱟ, ᱪᱮᱫ ᱠᱟᱱᱟ ᱭᱟ? ᱫᱷᱟᱹᱨ ᱛᱮ ᱱᱚᱣᱟ ᱠᱚ ᱪᱤᱠᱟᱹ ᱨᱟᱢᱯᱷᱟᱲ ᱠᱟᱱᱟ? ᱪᱮᱫ ᱠᱚ ᱞᱟᱹᱭᱟ, ᱚᱲᱮᱡ ᱠᱟᱱᱟ ᱯᱩᱨᱟᱹ ᱯᱩᱨᱤ, ᱛᱟᱵᱮᱨ ᱛᱟᱵᱮᱨ ᱛᱮ ᱪᱟᱞᱟᱣ ᱦᱩᱭᱩᱜᱼᱟ᱾ ᱦᱚᱨ ᱫᱚ ᱱᱚᱝᱠᱟ ᱛᱮᱜᱮ ᱵᱷᱟᱭ ᱥᱟᱦᱟᱵ, ᱜᱟᱡᱟᱵ ᱜᱮᱭᱟ ᱦᱚᱨ᱾ ᱥᱟᱞᱟ, ᱳᱨᱮ ᱵᱟᱯ ᱨᱮ᱾ ᱟᱨ ᱛᱚ ᱱᱚᱜᱼᱚᱭ ᱥᱤᱱ ᱯᱩᱨᱟᱹᱯᱩᱨᱤ ᱦᱚᱸ ᱚᱱᱛᱮ ᱥᱮᱴᱮᱨ ᱦᱩᱭᱱᱟ᱾ ᱟᱪᱪᱷᱟ, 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 ᱟᱪᱪᱷᱟ᱾ ᱜᱟᱡᱟᱵ, ᱜᱟᱡᱟᱵ, ᱜᱟᱡᱟᱵ ᱫᱩᱱᱤᱭᱟ ᱨᱮ ᱦᱮᱡ ᱟᱠᱟᱱᱟ ᱛᱮᱦᱮᱧ ᱫᱚ᱾ ᱦᱚᱨ ᱯᱮ ᱧᱮᱞ ᱠᱟᱱᱟ? ᱟᱹᱰᱤ ᱢᱚᱥᱛ ᱟᱱᱟᱠᱚᱱᱰᱟ᱾ ᱟᱨ ᱱᱩᱭ ᱫᱚ ᱡᱚᱢᱮ ᱦᱩᱭᱩᱜᱼᱟ ᱯᱩᱨᱟᱹᱯᱩᱨᱤ, ᱴᱷᱤᱠ ᱜᱮᱭᱟ? ᱛᱚ ᱭᱟᱨ ᱵᱷᱟᱭ ᱥᱟᱦᱟᱵ, ᱯᱩᱨᱟᱹᱯᱩᱨᱤ ᱦᱚᱸ ᱡᱚᱢᱮ ᱦᱩᱭᱩᱜᱼᱟ ᱯᱩᱨᱟᱹᱯᱩᱨᱤ ᱨᱟᱯᱟᱜ ᱠᱟᱛᱮ ᱥᱟᱞᱟ ᱡᱟᱦᱟᱸ ᱠᱟᱱ ᱜᱮ ᱯᱩᱨᱟᱹᱯᱩᱨᱤ᱾ ᱳ ᱦᱚ ᱨᱮ᱾ ᱭᱟ, ᱜᱚᱡᱮ ᱵᱟᱦᱟᱨ, ᱵᱮᱥ ᱴᱷᱤᱠ, ᱵᱮᱥ ᱴᱷᱤᱠ, ᱵᱮᱥ ᱴᱷᱤᱠ, ᱢᱟ, ᱢᱟ, ᱵᱟᱜᱟᱜ ᱵᱟᱠᱷᱟᱱ᱾ ᱵᱟᱝ ᱵᱟᱜᱟᱜᱼᱟ᱾ ᱠᱟᱹᱴᱤᱡ ᱫᱟᱜ ᱮᱢᱟ ᱯᱮ, ᱫᱟᱜ ᱮᱢᱟ ᱯᱮ, ᱫᱟᱜ ᱮᱢᱟ ᱯᱮ, ᱫᱟᱜ ᱮᱢᱟ ᱯᱮ ᱠᱟᱹᱴᱤᱡ᱾ ᱫᱟᱜ ᱠᱚ ᱦᱳᱭ ᱚᱱᱟ ᱵᱚᱰᱚᱡ ᱦᱟᱺᱰᱤ ᱞᱮᱠᱟ ᱫᱟᱜ ᱠᱚ ᱮᱢᱟ ᱯᱮ ᱥᱮ, ᱡᱟᱦᱟᱸ ᱞᱮᱠᱟ ᱜᱮ ᱧᱩ ᱵᱟᱲᱟᱭᱟ ᱠᱟᱹᱴᱤᱡ᱾ ᱢᱟᱥᱮ, ᱦᱳᱭ, ᱴᱷᱤᱠ ᱜᱮᱭᱟ᱾ ᱦᱟᱭ, ᱦᱟᱭ᱾ ᱯᱟᱠᱟᱲᱤᱭᱟ ᱥᱟᱞᱟ ᱠᱚ᱾ ᱭᱟ, ᱟᱨ ᱢᱤᱫᱴᱟᱝ ᱭᱟ, ᱢᱟᱭᱟ, ᱤ ᱵᱟᱵᱟ ᱨᱮ, ᱢᱟᱨᱮ, ᱢᱟᱭᱟ, ᱢᱟᱭᱟ, ᱟᱨ ᱢᱤᱫᱴᱟᱝ ᱭᱟ, ᱟᱨ ᱢᱤᱫᱴᱟᱝ ᱭᱟ, ᱚᱠᱟ ᱠᱚᱨᱮ ᱭᱟ ᱠᱚ? बहुत बड़ा है, बहुत बड़ा है, बहुत बड़ा है ᱭᱟ᱾ एनाकोंडा है ᱯᱩᱨᱟᱹ᱾ तो ये है एक छोटा मोटा केकड़ा साला। बेस खाना होता है। ठीक है, साला एक टांग खा दिया इसका। पूरे। ये है तो भी पकड़ लिया रे भाई साहब। ᱦᱚᱸ ᱯᱮ ᱧᱮᱞ ᱫᱟ, ᱟᱹᱰᱤ ᱢᱟᱨᱟᱝ ᱥᱟᱭᱤᱡ ᱨᱤᱱᱤᱡ ᱠᱟᱱᱟ, ᱯᱩᱨᱟᱹᱯᱩᱨᱤ ᱱᱩᱭ ᱫᱚ ᱦᱟᱸᱜ ᱡᱚᱢ ᱦᱩᱭᱩᱜᱼᱟ, ᱴᱷᱤᱠ ᱜᱮᱭᱟ᱾ ᱛᱚ ᱡᱟᱨ A few moments later. ᱪᱮᱫ ᱯᱮ ᱞᱟᱹᱭᱟ, ᱱᱚᱣᱟ ᱫᱚ ᱟᱡᱤᱵ ᱟᱡᱤᱵ ᱢᱤᱫᱴᱮᱱ ᱡᱟᱭᱜᱟ ᱠᱟᱱᱟ᱾ ᱪᱮᱫ ᱯᱮ ᱞᱟᱹᱭᱟ, ᱟᱨ ᱯᱩᱨᱟᱹᱯᱩᱨᱤ ᱚᱲᱮᱡ ᱪᱟᱞᱟᱣ ᱠᱟᱱᱟ, ᱯᱩᱨᱟᱹᱯᱩᱨᱤ ᱥᱤᱱ ᱦᱟᱸᱜ ᱯᱮ ᱧᱮᱞᱮᱫ ᱡᱚᱢᱟᱜ ᱢᱤᱫᱴᱮᱱ ᱧᱟᱢ ᱦᱩᱭ ᱠᱟᱱᱟ᱾ ᱦᱮᱸ, ᱪᱮᱫ ᱠᱟᱱᱟ ᱵᱟᱹᱧ ᱵᱟᱲᱟᱭᱟ᱾ ᱟᱨᱮ ᱥᱟᱞᱟ᱾ ᱯᱩᱨᱟᱹ ᱠᱚ ᱠᱚᱭᱚᱜ ᱟᱹᱧ ᱠᱟᱱᱟ ᱠᱚ᱾ साला कौन सा बंदा है रे बाबा, किधर से आया साला, कौन सा प्राणी है रे बाबा ये? अच्छा। ᱦᱟᱹᱠᱩ ᱢᱮᱱᱟᱜ ᱠᱚᱣᱟ ᱥᱮ? ᱦᱮᱸ, ᱵᱚᱞᱚ ᱠᱟᱱᱟ ᱠᱚ ᱦᱟᱹᱠᱩ ᱜᱮ᱾ ᱵᱚᱞᱚ ᱠᱟᱱᱟ ᱠᱚ, ᱥᱟᱵ ᱠᱚ, ᱥᱟᱵ ᱠᱚ᱾ ᱠᱟᱛᱞᱟᱭᱟ᱾ ᱯᱩᱨᱟᱹᱯᱩᱨᱤ, ᱳ ᱦᱚ ᱦᱚ ᱨᱮ᱾ ᱠᱟᱛᱞᱟ, ᱠᱟᱛᱞᱟᱭᱟ ᱦᱳᱭ, ᱠᱟᱛᱞᱟᱭᱟ ᱦᱚᱸ ᱧᱟᱢᱚᱜ ᱠᱟᱱᱟ ᱠᱚ᱾ ᱱᱤᱛᱚᱜ ᱡᱟᱦᱟᱸ ᱡᱟᱭᱜᱟ ᱨᱮᱞᱮ ᱢᱮᱱᱟᱜ ᱞᱮᱭᱟ, ᱚᱱᱟ ᱯᱩᱨᱟᱹᱯᱩᱨᱤ ᱡᱚᱝᱜᱚᱞ ᱡᱚᱝᱜᱚᱞ ᱴᱟᱭᱤᱯ ᱜᱮ᱾ ᱦᱚᱸ ᱯᱮ ᱧᱮᱞᱟ, ᱯᱩᱨᱟᱹᱯᱩᱨᱤ ᱡᱚᱝᱜᱚᱞ ᱡᱚᱝᱜᱚᱞ ᱴᱟᱭᱤᱯ ᱜᱮ᱾ ᱦᱟᱱᱛᱮ ᱨᱮ ᱯᱮ ᱧᱮᱞᱟ ᱯᱮ, ᱯᱩᱨᱟᱹᱯᱩᱨᱤ ᱡᱚᱝᱜᱚᱞ ᱡᱚᱝᱜᱚᱞ ᱴᱟᱭᱤᱯ ᱢᱮᱱᱟᱜᱼᱟ᱾ ᱟᱨ ᱱᱚᱛᱮ ᱫᱚ ᱯᱩᱨᱟᱹᱯᱩᱨᱤ ᱱᱚᱜᱼᱚ ᱱᱚᱝᱠᱟ ᱯᱩᱨᱟᱹᱯᱩᱨᱤ ᱚᱲᱟᱜ ᱪᱟᱞᱟᱣ ᱠᱟᱛᱮ ᱯᱩᱨᱟᱹᱯᱩᱨᱤ ᱦᱟᱱᱮ ᱚᱱᱮ ᱚᱱᱠᱟ ᱥᱮᱱ ᱯᱩᱨᱟᱹᱯᱩᱨᱤ ᱧᱮᱞᱚᱜ᱾ ᱥᱮᱛᱟᱜ ᱠᱷᱚᱱᱟᱜ ᱪᱮᱫ ᱦᱚᱸ ᱵᱟᱹᱧ ᱡᱚᱢ ᱞᱮᱫ ᱛᱟᱦᱮᱱᱟ, ᱪᱮᱫ ᱦᱚᱸ ᱵᱟᱹᱧ ᱡᱚᱢ ᱠᱟᱜᱼᱟ᱾ ᱡᱚᱜᱚᱱᱱᱟᱛᱷᱯᱩᱨ ᱠᱚᱨᱮ ᱦᱚᱸ ᱦᱮᱡ ᱮᱱᱟᱹᱧ, ᱤᱧ ᱥᱟᱞᱟ ᱪᱮᱫ ᱦᱚᱸ ᱵᱟᱹᱧ ᱡᱚᱢ ᱛᱟᱦᱮᱱᱟ᱾ ᱪᱮᱫ ᱯᱮ ᱞᱟᱹᱭᱟ, ᱟᱡ ᱜᱟᱡᱟᱵ ᱜᱮ ᱥᱟᱞᱟ᱾ ᱚᱸᱰᱮ ᱦᱮᱡ ᱠᱟᱹᱴᱤᱡ ᱡᱷᱩᱞᱟᱹ ᱧᱚᱜ ᱦᱩᱭᱩᱜᱼᱟ ᱥᱟᱞᱟ, ᱜᱟᱹᱰᱤ ᱜᱟᱡᱟᱵ ᱜᱮ ᱥᱟᱞᱟ᱾ ᱥᱟᱞᱟ खत्म। हाँ भाई, कैसी लगी? आगे स्वाद। ये दुनिया गजब है। ᱛᱚ ᱭᱟᱨ ᱵᱷᱟᱭ ᱞᱳᱜ, ᱢᱤᱫᱴᱟᱝ ᱯᱩᱠᱷᱨᱤ ᱞᱮ ᱧᱟᱢ ᱠᱟᱜᱼᱟ ᱱᱤᱛᱚᱜ ᱫᱚ᱾ ᱚᱱᱛᱮ ᱨᱮ ᱢᱤᱫᱴᱟᱝ ᱯᱩᱠᱷᱨᱤ ᱢᱮᱱᱟᱜᱼᱟ, ᱧᱮᱞ ᱯᱮ᱾ ᱚᱱᱠᱟ ᱥᱮᱱ ᱯᱩᱨᱟᱹᱯᱩᱨᱤ ᱟᱭ ᱪᱟᱞᱟᱜ᱾ ᱛᱚ ᱭᱟᱨ ᱵᱷᱟᱭ ᱞᱳᱜ, ᱮᱱᱟᱠᱚᱱᱰᱟ ᱫᱚ ᱵᱮᱥᱤ ᱵᱟᱝ ᱧᱟᱢ ᱦᱩᱭ ᱠᱟᱱᱟ᱾ ᱮᱱᱟᱠᱚᱱᱰᱟ ᱫᱚ ᱠᱚᱢ ᱠᱚᱢ ᱜᱮ ᱧᱟᱢ ᱦᱩᱭ ᱠᱟᱱᱟ᱾ ᱱᱚᱜᱼᱚᱭ ᱯᱮ ᱧᱮᱞᱟ, ᱢᱤᱫᱴᱟᱝ ᱮᱱᱟᱠᱚᱱᱰᱟ ᱱᱚᱜᱼᱚᱭ ᱯᱮ ᱧᱮᱞ ᱠᱟᱱᱟ, ᱮᱱᱟᱠᱚᱱᱰᱟ᱾ ᱮᱱᱟᱠᱚᱱᱰᱟ ᱢᱤᱫᱴᱟᱝ ᱠᱟᱱᱟ, ᱩᱱᱤ ᱫᱚ ᱵᱟᱞᱴᱤ ᱨᱮ ᱪᱟᱞᱟᱣ ᱜᱮᱭᱟ᱾ ᱯᱮ ᱧᱮᱞ ᱠᱟᱱᱟ ᱱᱩᱭ ᱢᱤᱫᱴᱟᱝ ᱟᱱᱟᱠᱚᱱᱰᱟ᱾ ᱱᱩᱠᱤᱱ ᱵᱟᱨᱭᱟ, ᱟᱨ ᱢᱮᱱᱟᱜ ᱠᱤᱱᱟ ᱵᱟᱨᱭᱟ ᱥᱮ ᱢᱤᱫᱴᱟᱝ ᱢᱮᱱᱟᱭᱟ? ᱢᱤᱫᱴᱟᱝ ᱢᱮᱱᱟᱭᱟ, ᱢᱤᱫᱴᱟᱝ ᱢᱮᱱᱟᱭᱟ ᱵᱷᱟᱭ ᱥᱟᱦᱟᱵ, ᱢᱤᱫᱴᱟᱝ᱾ ᱟᱨ ᱡᱷᱚᱛᱚ ᱠᱟᱴᱠᱚᱢ᱾ ᱥᱟᱞᱟ, ᱜᱚᱡᱚᱵ ᱜᱮᱭᱟ᱾ ᱳᱭ ᱵᱟᱯ ᱨᱮ᱾ ᱢᱟᱜᱽᱨᱤ ᱯᱟᱜᱽᱨᱤ ᱟᱲᱟᱜ ᱢᱮ, ᱱᱩᱭ ᱞᱟᱦᱟ ᱧᱮᱞ ᱯᱮ᱾ भाई, मारो, मुझे मारो, मारो, मुझे मारो, मारो। नहीं, ये मजाक हो रहा है, एक सेकंड यार, मजाक। ᱮᱴᱟᱜ ᱯᱚᱭᱮᱱᱴ ᱨᱮ ᱜᱮᱜᱮᱨ ᱠᱟᱱᱟ ᱭᱟ, ᱱᱩᱭ ᱫᱚ ᱟᱲᱟᱜ ᱦᱩᱭᱩᱜᱼᱟ᱾ ᱚᱠᱚᱭ ᱫᱚ ᱦᱟᱨᱟᱢ ᱜᱮᱭᱟᱭ? ᱯᱮᱱᱴᱟ᱾ ᱳ ᱦᱚ ᱦᱚ, ᱢᱚᱥᱛ, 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 ᱟᱹᱰᱤ ᱢᱚᱥᱛ, ᱟᱹᱰᱤ ᱢᱚᱥᱛ᱾ ᱢᱟ, ᱢᱟ, ᱟᱨ ᱢᱤᱫ ᱫᱷᱟᱣ ᱫᱚ ᱢᱮ, ᱟᱢ ᱢᱤᱫ ᱫᱷᱟᱣ ᱫᱚ ᱢᱮ, ᱢᱟ᱾ गजब, गजब। भूख लगे तो क्या करे यार, भूख के मारे मर रहे हैं साला। अरे भैया, तू तो देख लियो। प्रोटीन है भाई, प्रोटीन है। Oh my God! कौन है ये लोग? साला क्या बोले यार, ये तो प्रोटीन है भाई, ये वाला। ᱫᱟᱜ ᱮᱢᱚᱱ ᱵᱚᱰᱟᱭᱟ, ᱮᱢᱚᱱ ᱵᱚᱰᱟᱭᱟ, ᱯᱩᱨᱟᱹ ᱯᱩᱨᱤ ᱟᱞᱴᱨᱟ ᱯᱨᱳ ᱢᱮᱠᱥ ᱞᱮᱵᱮᱞ ᱨᱮᱱᱟᱜ ᱵᱚᱰᱟᱭᱟ, ᱯᱩᱨᱟᱹ ᱯᱩᱨᱤ ᱪᱮᱯᱮᱞᱮᱭᱟ, ᱚᱱᱮ ᱚᱱᱠᱟ ᱯᱩᱨᱟᱹ ᱯᱩᱨᱤ ᱚᱲᱮᱡ ᱪᱟᱞᱟᱜ ᱠᱟᱱᱟ᱾ ᱚᱱᱟ ᱠᱷᱟᱹᱛᱤᱨ ᱱᱚᱰᱮ ᱵᱟᱝ ᱛᱩᱯᱩ ᱦᱩᱭᱩᱜ ᱠᱟᱱᱟ, ᱚᱲᱟᱜ ᱨᱮ ᱪᱟᱞᱟᱣ ᱠᱟᱛᱮ ᱵᱮᱥ ᱴᱷᱤᱠ ᱠᱟᱛᱮ ᱛᱩᱯᱩᱱ ᱦᱩᱭᱩᱜᱼᱟ ᱨᱮ ᱵᱟᱵᱟ, ᱴᱷᱤᱠ ᱜᱮᱭᱟ ᱛᱚ? 2 hours later. ᱪᱮᱫ ᱮᱢ ᱞᱟᱹᱭᱟ, ᱱᱚᱜᱼᱚ ᱱᱚᱝᱠᱟ ᱢᱮᱱᱪᱟᱭ ᱥᱴᱳᱨ ᱫᱚ ᱯᱩᱨᱟᱹ ᱯᱩᱨᱤ ᱠᱷᱟᱨᱟᱯ ᱩᱛᱟᱹᱨ ᱠᱟᱱᱟ᱾ ᱪᱮᱫ ᱯᱮ ᱞᱟᱹᱭᱟ, ᱵᱨᱮᱠ ᱯᱩᱨᱟᱹ ᱯᱩᱨᱤ ᱠᱞᱟᱪ ᱛᱟᱨ ᱠᱟᱱ ᱛᱟᱦᱮᱱᱟ ᱥᱮ, ᱯᱩᱨᱟᱹ ᱯᱩᱨᱤ ᱠᱷᱟᱨᱟᱯ ᱩᱛᱟᱹᱨ ᱠᱟᱱᱟ᱾ ᱪᱮᱫ ᱯᱮ ᱞᱟᱹᱭᱟ, ᱚᱸᱰᱮ ᱥᱟᱹᱨᱤ ᱦᱩᱭᱩᱜ ᱠᱟᱱᱟ ᱯᱷᱟᱭᱱᱟᱞᱤ᱾ ᱟᱨ ᱧᱮᱞ ᱯᱮ ᱡᱩᱫᱤ ᱞᱚᱜᱚᱱ ᱥᱟᱹᱨᱤ ᱦᱩᱭᱩᱜ ᱠᱟᱱᱟ ᱵᱮᱥ, ᱴᱷᱤᱠ ᱜᱮᱭᱟ᱾ ᱵᱷᱟᱭ ᱞᱳᱜ, ᱵᱟᱱᱟ ᱦᱚᱲ ᱵᱚᱭᱦᱟ ᱞᱤᱧ ᱪᱟᱞᱟᱜ ᱠᱟᱱᱟ, ᱯᱩᱨᱟᱹ ᱯᱩᱨᱤ ᱪᱮᱫ ᱯᱮ ᱞᱟᱹᱭᱟ, ᱢᱤᱫ ᱥᱮᱱ ᱫᱟᱬᱟᱱ ᱞᱤᱧ ᱪᱟᱞᱟᱜ ᱠᱟᱱᱟ᱾ Oh my God. A few moments later. ᱛᱚ ᱭᱟᱨ ᱵᱷᱟᱭ ᱞᱳᱜ, ᱫᱚ ᱠᱩᱢᱟᱨᱰᱩᱵᱤ ᱥᱮᱫ ᱞᱮ ᱦᱮᱡ ᱟᱠᱟᱱᱟ᱾ ᱠᱩᱢᱟᱨᱰᱩᱵᱤ ᱨᱮ ᱢᱤᱫᱴᱟᱝ ᱟᱹᱰᱤ ᱡᱚᱵᱚᱨᱡᱚᱥᱛ ᱜᱮ ᱢᱮᱞᱟ ᱦᱩᱭᱩᱜ ᱠᱟᱱᱟ᱾ ᱢᱟᱭᱟ, ᱢᱟᱭᱟ, ᱪᱮᱫ ᱨᱟᱠᱟᱵ ᱦᱚᱪᱚᱭᱟ? ᱢᱟᱭᱟ, ᱢᱟᱭᱟ, ᱢᱟᱭᱟ᱾ ᱞᱚᱥ᱾ ᱟᱨ ᱦᱚᱸ ᱯᱮ ᱧᱮᱞ ᱱᱚᱣᱟ ᱮᱱᱟ, ᱢᱟ ᱧᱮᱞᱮ ᱢᱮ ᱱᱩᱭ ᱦᱮᱨᱮᱞ ᱫᱚ᱾